ᱟᱫᱚ ᱚᱱᱟᱛᱤᱧ ᱢᱮᱱᱟ ᱡᱮ ᱦᱟᱲᱟᱢ ᱠᱟᱱᱮ ᱵᱩᱲᱦᱤ ᱠᱟᱱ, ᱠᱚᱲᱟ ᱠᱟᱱᱮ ᱠᱩᱲᱤ ᱠᱟᱱ, ᱡᱚᱛᱚ ᱜᱮᱠᱚ ᱠᱚᱭᱚᱜ ᱤᱧ, ᱤᱧᱟᱜ ᱠᱟᱛᱷᱟ ᱛᱟᱞᱟᱛᱮ ᱡᱚᱛᱚ ᱜᱮ ᱢᱩᱱᱩᱡ ᱢᱩᱱᱩᱡ ᱠᱚ ᱞᱟᱸᱫᱟᱣᱤᱧ᱾ ᱚᱱᱟ ᱛᱮᱜᱮ ᱛᱚ ᱠᱚᱲᱟ ᱠᱚᱠᱚ ᱧᱩᱛᱩᱢ ᱟᱠᱟᱫᱤᱧ, ᱤᱧ ᱜᱮ ᱟᱭᱟᱝ ᱵᱤᱧ᱾ ᱛᱚᱵᱮ ᱡᱟᱭ ᱵᱟᱹᱵᱩ, ᱡᱟᱦᱟᱸ ᱫᱚ ᱡᱟᱦᱟᱸ ᱞᱮᱠᱟ ᱜᱮ ᱟᱵᱚ ᱥᱟᱱᱛᱟᱲ ᱨᱮᱱᱟᱜ ᱥᱟᱹᱜᱟᱹᱭ ᱫᱚ ᱱᱚᱣᱟ ᱠᱟᱱᱟ, ᱢᱟᱲᱟᱝ ᱵᱚᱱ ᱠᱩᱠᱞᱤᱜᱼᱟ, ᱵᱮᱥ ᱢᱮᱱᱟᱜ ᱟᱠᱟᱫ ᱵᱚᱱᱟ ᱥᱮ ᱵᱟᱝ, ᱤᱱᱟᱹ ᱛᱟᱭᱚᱢ ᱦᱟᱸᱜ ᱠᱟᱛᱷᱟ ᱢᱟᱲᱟᱝ ᱥᱮᱫ ᱤᱧ ᱤᱫᱤᱭ ᱛᱟᱵᱚᱱᱟ᱾ ᱛᱚ ᱢᱟᱲᱟᱝ ᱨᱮᱫᱚ ᱵᱚᱭᱦᱟ ᱠᱚ ᱱᱚᱰᱮ ᱡᱟᱦᱟᱸᱭ ᱢᱮᱱᱟᱜ ᱠᱚᱣᱟ, ᱪᱮᱫ ᱞᱮᱠᱟ, ᱱᱟᱯᱟᱭ ᱵᱟᱲᱟ ᱜᱮᱛᱚ? ᱪᱚᱞᱚ, ᱱᱟᱯᱟᱭ ᱢᱮᱱᱟᱜ ᱠᱟᱱ ᱛᱟᱵᱚᱱ ᱠᱷᱟᱱ ᱜᱮ ᱛᱤᱦᱤᱧᱟᱜ ᱱᱚᱣᱟ ᱟᱠᱷᱲᱟ ᱨᱮᱵᱚᱱ ᱥᱮᱴᱮᱨ ᱟᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱧᱮᱞ ᱯᱮ, ᱱᱮᱛᱟᱨᱟᱜ ᱡᱟᱦᱟᱸ ᱮᱱᱮᱡ ᱥᱮᱨᱮᱧ ᱠᱟᱱ ᱛᱟᱵᱚᱱᱟ, ᱫᱤᱱ ᱫᱤᱱ ᱛᱮᱫᱚ ᱵᱚᱫᱚᱞᱚᱜ ᱠᱟᱱᱟ᱾ ᱱᱮᱛᱟᱨ ᱫᱚ ᱰᱤᱡᱮ ᱰᱤᱥᱠᱳ ᱢᱟᱲᱟᱝᱚᱜ ᱠᱟᱱ ᱟᱨ ᱫᱚᱝ ᱞᱟᱜᱽᱲᱮ ᱫᱚ ᱛᱟᱭᱚᱢᱚᱜ ᱠᱟᱱ᱾ ᱚᱱᱟ ᱛᱮᱜᱮ ᱛᱚ ᱱᱟᱦᱟᱜ ᱠᱚᱲᱟ ᱠᱩᱲᱤ ᱢᱟ ᱪᱮᱫ ᱤᱧ ᱢᱮᱱ, ᱢᱟᱜ ᱥᱤᱢ ᱞᱮᱠᱟ ᱯᱷᱟᱸᱫᱟ ᱠᱟᱛᱮ ᱠᱚ ᱮᱱᱮᱡ ᱡᱚᱝ ᱠᱟᱱᱟ᱾ ᱦᱮᱸ ᱪᱮ? ᱥᱮᱫᱟᱭᱟᱜ ᱡᱟᱦᱟᱸ ᱨᱟᱹᱥᱠᱟᱹ ᱨᱚᱢᱚᱡᱽ ᱛᱟᱦᱮᱸ ᱠᱟᱱᱟ, ᱱᱮᱛᱟᱨᱟᱜ ᱥᱮᱨᱮᱧ ᱠᱚ ᱥᱮᱨᱮᱧ ᱮᱫᱟ, ᱟᱵᱚ ᱴᱷᱤᱠ ᱫᱟ, ᱥᱴᱮᱯᱷᱟᱱ ᱫᱟ, ᱨᱟᱡᱩ ᱫᱟ, ᱥᱚᱦᱨᱟᱭ ᱥᱚᱢᱚᱭ, ᱥᱚᱦᱨᱟᱭ ᱦᱟᱸᱜ ᱦᱤᱡᱩᱜ ᱠᱟᱱ ᱛᱟᱵᱚᱱᱟ᱾ ᱪᱮᱫ ᱞᱮᱠᱟ? ᱢᱮᱥᱮ ᱥᱚᱦᱨᱟᱭ ᱨᱮᱫᱚ ᱱᱟᱭ ᱜᱚ, ᱥᱟᱭᱟ ᱠᱤᱧ ᱢᱮ, ᱥᱟᱹᱲᱤ ᱠᱤᱧ ᱢᱮ᱾ ᱛᱟᱨ ᱢᱟᱱᱮ ᱪᱮᱫ? ᱢᱤᱫᱴᱮᱱ ᱰᱷᱩᱠᱲᱤ ᱵᱩᱲᱦᱤ ᱦᱚᱸ ᱱᱚᱝᱠᱟ ᱦᱤᱞᱟᱹᱣ ᱦᱤᱞᱟᱹᱣ ᱠᱟᱛᱮ ᱮ ᱦᱤᱡᱩᱜᱼᱟ᱾ ᱟᱨ ᱱᱮᱛᱟᱨᱟᱜ ᱥᱮᱨᱮᱧ ᱫᱚᱠᱚ ᱡᱩᱫᱟᱹ ᱠᱮᱫᱟ᱾ ᱪᱮᱫ ᱞᱮᱠᱟ? ᱵᱚᱛᱚᱨ ᱜᱮᱢ ᱟᱸᱡᱚᱢᱟ᱾ ᱢᱮᱱᱟ, "ᱵᱟᱝᱠᱮ ᱞᱟᱛᱟᱨ ᱨᱮ ᱥᱟᱝ ᱠᱟᱫᱟ ᱟᱞᱚᱢ ᱨᱟᱜᱟ ᱢᱟᱭᱟ᱾" ᱵᱟᱲᱜᱮ ᱞᱟᱛᱟᱨ ᱨᱮ ᱚᱠᱚᱭ ᱛᱤᱥᱮ ᱨᱟᱜ ᱯᱟᱴ ᱠᱟᱫᱟ, ᱚᱱᱟ ᱦᱚᱸᱠᱚ ᱥᱮᱨᱮᱧᱟ᱾ ᱦᱮᱸ ᱪᱮ? ᱚᱱᱟ ᱥᱮᱨᱮᱧ ᱠᱚᱢᱟ ᱛᱚᱵᱩ ᱜᱟᱱᱚᱜ ᱜᱮ, ᱱᱚᱣᱟ ᱠᱚᱦᱚᱸ ᱠᱷᱟᱨᱟᱯ ᱪᱟᱵᱟᱣ ᱠᱟᱱᱟ ᱥᱮᱨᱮᱧ ᱫᱚ᱾ ᱚᱠᱟ ᱞᱮᱠᱟ? ᱟᱵᱚ ᱱᱚᱛᱮᱱᱟᱜ ᱥᱮᱨᱮᱧ ᱪᱮᱫ ᱞᱮᱠᱟ? ᱢᱮᱱᱟ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧ ᱦᱟᱹᱥᱩᱭᱤᱫᱤᱧ ᱠᱟᱱᱟ᱾ ᱢᱮᱱᱟ, ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱞᱤᱧ ᱢᱮ, ᱪᱮᱫᱟᱜ ᱛᱮᱧᱟᱝ ᱢᱚᱪᱟᱢ ᱵᱮᱫᱤᱧ ᱠᱟᱱᱟ?" ᱱᱮᱛᱟᱨᱟᱜ ᱥᱮᱨᱮᱧ᱾ ᱟᱪᱪᱷᱟ ᱫᱟᱫᱟ ᱛᱟᱠᱚ, ᱟᱞᱚᱯᱮ ᱢᱤᱡᱩ ᱠᱤᱫᱤᱧᱟ, ᱥᱮᱛᱟ ᱠᱚ ᱦᱤᱡᱩᱜᱼᱟ᱾ ᱤᱧᱟᱜ ᱨᱮᱫᱚ ᱨᱟᱦᱟ ᱵᱟᱹᱱᱩᱜ ᱟᱠᱟᱫᱟ᱾ ᱦᱮᱸ ᱪᱮ? ᱚᱱᱟ ᱴᱚᱪ ᱴᱚᱪ ᱠᱚᱜᱮ ᱴᱷᱤᱠ ᱜᱮᱭᱟ᱾ ᱛᱚ ᱧᱮᱞ ᱯᱮ, ᱠᱟᱛᱷᱟ ᱫᱚ ᱪᱮᱫ ᱞᱮᱠᱟ ᱠᱟᱱᱟ ᱥᱮᱨᱮᱧ ᱨᱮᱫᱚ, ᱢᱩᱪᱟᱹᱫ ᱨᱮ ᱪᱮᱫ ᱞᱮᱠᱟᱭ ᱢᱮᱱᱫᱟ? ᱢᱮᱱᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱞᱤᱧ ᱢᱮ, ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱢᱟᱱᱮ ᱠᱩᱲᱤ ᱢᱮᱛᱟᱭ ᱠᱟᱱᱟ, ᱤᱧ ᱢᱟᱱᱮ ᱤᱧ ᱡᱩᱫᱤ ᱪᱮᱫ ᱞᱮᱠᱟᱢ ᱞᱤᱱ ᱠᱟᱫᱮᱭᱟ, ᱚᱱᱠᱟ ᱜᱮ ᱞᱤᱱᱤᱧ ᱢᱮ᱾ ᱟᱫᱚ ᱢᱩᱪᱟᱹᱫ ᱨᱮᱫᱚᱭ ᱢᱮᱛᱟᱭ ᱠᱟᱱᱟ, ᱢᱚᱪᱟ ᱫᱚ ᱪᱮᱫᱟᱜ ᱮᱢ ᱢᱤᱛᱟᱹᱧ ᱠᱟᱱᱟ? ᱟᱫᱚᱧ ᱢᱮᱱᱟ, ᱛᱮᱧᱟᱝ ᱡᱩᱫᱤ ᱞᱤᱱ ᱢᱮᱭᱟ ᱵᱟᱝ, ᱱᱚᱜᱼᱚᱱᱟ ᱦᱚᱛᱮᱡ ᱛᱮᱜᱮ ᱛᱚᱭ ᱢᱮᱱᱮᱫ ᱢᱮᱭᱟ᱾ ᱠᱩᱲᱤᱭᱟᱜ ᱥᱮᱨᱮᱧ᱾ ᱦᱮᱸ ᱪᱮ, ᱱᱮᱛᱟᱨ ᱫᱚ ᱱᱚᱝᱠᱟ ᱞᱤᱱ ᱞᱤᱱ ᱠᱚ ᱥᱮᱨᱮᱧᱮᱫ ᱛᱟᱵᱚᱱᱟ᱾ ᱯᱨᱚᱛᱷᱚᱢ ᱨᱮ ᱪᱮᱫ ᱞᱮᱠᱟ ᱛᱟᱦᱮᱸ ᱠᱟᱱᱟ? ᱢᱮᱱᱫᱟᱭ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩ᱾" ᱛᱟᱨ ᱢᱟᱱᱮ ᱪᱮᱫ, ᱩᱱᱤ ᱠᱩᱲᱤᱭᱟᱜ ᱫᱚ ᱦᱚᱴᱚᱜ ᱫᱚ ᱠᱮᱴᱮᱡ ᱜᱮᱛᱟᱭᱟ, ᱰᱟᱸᱰᱟ ᱜᱮ ᱞᱟᱹᱵᱤᱫ ᱜᱮᱛᱟᱭᱟ᱾ ᱱᱮᱛᱟᱨᱟᱜ ᱥᱮᱨᱮᱧ, ᱦᱮᱸ ᱪᱮ? ᱡᱚᱛᱚ ᱠᱚ ᱥᱮᱸᱠ ᱪᱟᱵᱟ ᱠᱮᱫᱟ ᱥᱮᱨᱮᱧ ᱠᱚ᱾ ᱦᱮᱸ᱾ ᱠᱩᱲᱤ ᱜᱮᱠᱚ ᱫᱚᱥᱟ ᱟᱨ ᱠᱚᱲᱟ ᱫᱚ ᱵᱟᱠᱚ ᱫᱚᱥ ᱛᱮ? ᱠᱚᱲᱟ ᱫᱚ ᱥᱟᱹᱫᱷᱩ ᱜᱮᱭᱟ᱾ ᱟᱫᱚ ᱟᱢ ᱫᱚ ᱪᱮᱫ ᱤᱧ ᱢᱮᱱ ᱟᱠᱟᱫ ᱢᱮ ᱛᱮ ᱦᱟᱱᱛᱮ ᱫᱚᱢ ᱦᱮᱡ ᱮᱱᱟ? ᱥᱟᱫᱚᱢ ᱮᱢ ᱟᱫ ᱞᱟᱦᱟᱭᱮᱱᱟ᱾ ᱠᱩᱲᱤ ᱚᱱᱠᱟ ᱵᱟᱭ ᱞᱟᱹᱭ ᱠᱟᱜᱼᱟ᱾ ᱟᱨᱚ ᱪᱮᱫ ᱞᱮᱠᱟᱭ ᱞᱟᱹᱭ ᱠᱟᱜᱼᱟ? ᱢᱚᱱᱮ ᱠᱟᱜ ᱢᱮ ᱟᱢ ᱜᱮᱢ ᱛᱟᱦᱮᱸ ᱠᱟᱱᱟ᱾ ᱟᱫᱚ ᱢᱟᱥᱮ ᱛᱮᱧᱟᱝ ᱤᱧ ᱤᱫᱤ ᱢᱮ, ᱛᱮᱧᱟᱝ ᱰᱟᱸᱰᱟ ᱛᱮᱧᱟᱝ ᱞᱤᱞᱤᱧ ᱢᱮ᱾ ᱟᱫᱚ ᱤᱧ ᱫᱩᱧ ᱢᱮᱱᱟ, ᱟᱢ ᱫᱤᱫᱤ ᱟᱨ ᱟᱢ ᱛᱮᱧᱟᱝ ᱛᱟᱹᱠᱤᱱ ᱰᱟᱸᱰᱟ ᱠᱤᱱ ᱞᱤᱞᱚᱜ ᱠᱟᱱᱟ, ᱟᱢ ᱫᱚ ᱪᱤᱠᱟᱢ ᱵᱟᱲᱟᱭ ᱠᱮᱫᱟ? ᱛᱟᱨ ᱢᱟᱱᱮ ᱪᱮᱫ, ᱟᱢ ᱫᱤᱫᱤ ᱛᱟᱹᱠᱤᱱ ᱡᱚᱠᱷᱚᱱ ᱠᱤᱱ ᱜᱤᱛᱤᱡᱟ, ᱟᱢ ᱫᱚᱢ ᱩᱭᱩᱝ ᱵᱟᱲᱟᱭᱮᱫ ᱠᱤᱱᱟ᱾ ᱦᱮᱸ ᱠᱟᱱᱟ ᱥᱮ ᱵᱟᱝ ᱠᱟᱱᱟ? ᱚᱱᱟ ᱠᱟᱛᱷᱟ ᱫᱚ ᱵᱟᱝ ᱠᱟᱱᱟ᱾ ᱛᱚᱵᱮ ᱪᱮᱫ ᱠᱟᱱᱟ? ᱪᱮᱫ ᱠᱟᱱᱟ ᱞᱟᱹᱭ ᱢᱮ ᱢᱟ᱾ ᱟᱢ ᱦᱚᱸ ᱚᱱᱟ ᱦᱚᱛᱮᱡ ᱛᱮᱜᱮ ᱛᱚ ᱤᱧ ᱨᱚᱲ ᱟᱹᱣᱨᱤ ᱢᱩᱪᱟᱹᱫ ᱨᱮᱜᱮ ᱟᱢ ᱦᱚᱸ ᱤᱧ ᱩᱭᱩᱝ ᱮᱢ ᱦᱮᱡ ᱮᱱᱟ᱾ ᱵᱷᱮᱞᱮ ᱨᱮ ᱠᱩᱲᱤ ᱠᱚ ᱡᱟᱱᱟᱢ ᱟᱠᱟᱫᱮ᱾ ᱟᱫᱚ ᱪᱮᱫ ᱱᱟ ᱚᱱᱠᱟ ᱫᱚ ᱵᱟᱢ ᱥᱟᱦᱟᱣ ᱞᱮᱫ ᱛᱮᱢ ᱦᱮᱡ ᱮᱱᱟ? ᱟᱨ ᱮᱱᱟᱱ ᱠᱷᱚᱱ ᱪᱮᱫ ᱨᱚᱲᱮᱫ ᱠᱟᱱ ᱛᱟᱦᱮᱸᱜᱼᱟ? ᱪᱮᱫ ᱨᱚᱲᱮᱫ ᱠᱟᱱ ᱛᱟᱦᱮᱸᱱᱟ? ᱴᱷᱤᱠ ᱜᱮᱛᱚᱧ ᱢᱮᱱ ᱟᱠᱟᱫᱟ᱾ ᱥᱟᱹᱲᱤ ᱵᱟᱸᱫᱮ ᱠᱚ ᱦᱤᱲᱤᱧᱮᱫ ᱠᱩᱲᱤ ᱦᱤᱲᱤᱧᱟ ᱠᱚ ᱫᱚᱝ, ᱡᱤᱱᱥ ᱯᱮᱱᱴ ᱠᱚ ᱦᱚᱨᱚᱜ ᱠᱟᱛᱮ ᱮᱴᱟᱜ ᱜᱮ ᱛᱟᱯᱮ ᱰᱷᱚᱝ᱾ ᱵᱟᱝ ᱠᱟᱱᱟ? ᱟᱞᱮᱭᱟᱜ ᱰᱷᱚᱝ? ᱱᱚᱰᱮ ᱡᱟᱦᱟᱸ ᱛᱤᱱᱟᱹᱜ ᱵᱩᱰᱷᱤ ᱠᱚ ᱛᱟᱠᱚ ᱢᱮᱱᱟᱜ ᱟᱠᱟᱫ ᱠᱚᱣᱟ, ᱵᱩᱲᱦᱤ ᱠᱚ, ᱜᱚᱜᱚ ᱛᱟᱠᱚ, ᱩᱱᱠᱩ ᱫᱚ ᱪᱮᱫ ᱵᱟᱠᱚ ᱪᱮᱦᱨᱟᱜ ᱠᱟᱱ ᱛᱟᱦᱮᱸᱫ? ᱱᱩᱠᱩ ᱦᱚᱸᱠᱚ ᱪᱮᱦᱨᱟᱜ ᱠᱟᱱᱟ, ᱟᱯᱮ ᱜᱮᱯᱮ ᱵᱚᱫᱚᱞ ᱪᱟᱵᱟ ᱠᱮᱫᱟ᱾ ᱥᱮᱫᱟᱭ ᱵᱩᱰᱷᱤ ᱠᱚ ᱛᱟᱠᱚ ᱠᱚ ᱱᱟᱹᱠᱤᱡᱚᱜ ᱠᱟᱱ ᱛᱟᱦᱮᱸᱫ ᱪᱮᱫ ᱞᱮᱠᱟ? ᱜᱟᱹᱭ ᱢᱤᱦᱩ ᱦᱚᱯᱚᱱ ᱛᱟᱭᱚᱢ ᱜᱟᱹᱭ ᱢᱤᱦᱩ ᱦᱚᱲᱢᱚᱭ ᱡᱟᱞ ᱥᱟᱯᱷᱟ ᱟᱠᱟᱫ ᱞᱮᱠᱟ᱾ ᱛᱟᱨ ᱢᱟᱱᱮ ᱡᱚᱛᱚ ᱩᱵ ᱠᱚ ᱱᱟᱛᱮ ᱠᱟᱜ ᱠᱟᱱ ᱛᱟᱦᱮᱸᱫ᱾ ᱟᱨ ᱱᱮᱛᱟᱨ ᱠᱩᱲᱤ ᱠᱚ ᱱᱟᱹᱠᱤᱡᱚᱜ ᱠᱟᱱᱟ ᱪᱮᱫ ᱞᱮᱠᱟ? ᱥᱤᱢ ᱞᱮᱠᱟ ᱵᱚᱦᱚᱜ ᱨᱮ ᱫᱮᱡ ᱠᱟᱛᱮ ᱩᱵ ᱮ ᱯᱟᱥᱠᱟᱣ ᱟᱠᱟᱫ ᱞᱮᱠᱟ᱾ ᱛᱟᱭ᱾ ᱟᱨ ᱟᱯᱮ? ᱟᱯᱮ ᱪᱮᱠᱟ ᱯᱮ, ᱢᱟᱱᱮ, ᱩᱵ ᱪᱮᱠᱟ ᱯᱮ ᱜᱮᱫᱟ ᱢᱟᱥᱮ ᱞᱟᱹᱭ ᱢᱮᱥᱮ? ᱟᱱᱟᱨᱚᱥ ᱡᱚ ᱞᱮᱠᱟ ᱛᱟᱲ ᱵᱤᱞᱟᱹᱭ ᱫᱚ? ᱚᱱᱟ ᱛᱮᱜᱮ ᱛᱚ ᱟᱱᱟᱨᱚᱥ ᱡᱚ ᱞᱮᱠᱟ ᱞᱮ ᱜᱮᱫ ᱮᱫ ᱛᱮᱜᱮ ᱛᱚ ᱟᱯᱮ ᱠᱩᱲᱤ ᱢᱟ ᱟᱞᱮᱭᱟᱜ ᱵᱚᱦᱚᱜ ᱢᱟᱯᱮ ᱡᱚᱢᱮᱫ᱾ ᱵᱟᱠᱷᱟᱡ ᱵᱟᱯᱮ ᱫᱟᱲᱮᱭᱟᱜ ᱠᱮ᱾ ᱟᱯᱮᱭᱟᱜ ᱵᱚᱦᱚᱜ ᱞᱮ ᱡᱚᱢ ᱫᱟᱞᱮ᱾ ᱵᱟᱹᱧ ᱧᱮᱞ ᱟᱠᱟᱫᱮ ᱛᱟᱦᱮᱸᱫ ᱪᱮᱫ ᱞᱮᱠᱟ ᱠᱟᱛᱮ ᱦᱮᱡ ᱟᱠᱟᱱᱟ, ᱠᱟᱹᱞᱤ ᱟᱭᱳ ᱞᱮᱠᱟᱭ ᱧᱮᱞᱚᱜ ᱠᱟᱱᱟ᱾ ᱫᱩᱞᱟᱹᱱᱤ ᱟᱸᱡᱚᱢ ᱛᱟᱭ ᱢᱮ᱾ ᱟᱨ ᱞᱩᱴᱤ ᱧᱮᱞ ᱛᱟᱭ ᱢᱮ, ᱢᱚᱱᱮ ᱦᱩᱭᱩᱜ ᱠᱟᱱᱟ ᱵᱟᱹᱭᱦᱟᱹᱲ ᱨᱮ ᱚᱠᱚᱭᱟᱜ ᱢᱟᱭᱟᱢ ᱪᱮᱯᱮᱡ ᱠᱟᱛᱮ ᱞᱮ ᱦᱮᱡ ᱟᱠᱟᱱᱟ᱾ ᱥᱟᱡᱟᱣ ᱠᱚ ᱢᱮᱱᱟ᱾ ᱦᱟᱱᱛᱮ ᱨᱮ ᱮᱴᱟᱜ ᱦᱚᱲᱤᱧ ᱪᱮᱯᱮᱡ ᱮᱫᱟ ᱥᱮ, ᱱᱤᱛᱚᱜ ᱫᱚ ᱟᱢᱟᱜ ᱤᱧ ᱪᱮᱯᱮᱡᱟ᱾ ᱵᱩᱡᱷᱟᱹᱣ ᱠᱮᱫᱟᱢ? ᱴᱷᱤᱠ ᱜᱮᱭᱟ, ᱛᱟᱦᱞᱮ ᱠᱟᱹᱞᱤ ᱟᱭᱳ ᱠᱟᱱ ᱜᱮᱭᱟᱭ ᱭᱟ᱾ ᱠᱩᱲᱤ ᱠᱚ ᱡᱟᱱᱟᱢ ᱠᱟᱫ, ᱪᱮᱫ ᱵᱮᱥ ᱵᱟᱢ ᱵᱩᱡᱷᱟᱹᱣ ᱠᱟᱱ ᱪᱮᱫ ᱵᱮᱥ ᱵᱟᱹᱧ ᱟᱹᱭᱠᱟᱹᱣ ᱠᱟᱫᱟ, ᱚᱱᱟ ᱛᱮᱜᱤᱧ ᱦᱮᱡ ᱠᱟᱱᱟ᱾ ᱚᱱᱟᱜᱤᱧ ᱞᱟᱹᱭᱫᱟ, ᱦᱳᱭ ᱥᱮ, ᱚᱱᱮᱢ ᱞᱟᱹᱭ ᱠᱮᱫ ᱡᱮ ᱟᱞᱮ ᱫᱚᱞᱮ ᱟᱹᱰᱤ ᱯᱷᱩᱴᱟᱹᱞᱤ, ᱵᱟᱝ ᱥᱮ? ᱢᱟᱱᱮ ᱡᱤᱱᱥ ᱦᱚᱨᱚᱜ ᱠᱟᱛᱮ᱾ ᱟᱨ ᱟᱯᱮ ᱫᱚ ᱟᱹᱰᱤ ᱵᱷᱟᱹᱜᱤ ᱜᱮᱭᱟ᱾ ᱟᱫᱚ ᱵᱟᱠᱷᱟᱡ ᱫᱚ? ᱡᱟᱸᱜᱟ ᱨᱮᱛᱟᱢ ᱡᱤᱱᱥ, ᱦᱚᱲᱢᱚ ᱨᱮᱛᱟᱢ ᱟᱝᱜᱽᱨᱚᱵ, ᱵᱚᱦᱚᱜ ᱨᱮ ᱵᱟᱹᱱᱩᱜ ᱛᱟᱢ ᱴᱩᱯᱨᱤ, ᱚᱱᱟ ᱛᱮᱜᱮ ᱠᱚ ᱢᱮᱛᱟ ᱠᱚᱣᱟ ᱟᱢ ᱞᱮᱠᱟᱱ ᱠᱚ ᱠᱚᱲᱟ ᱥᱮᱛᱟ ᱟᱨ ᱥᱩᱠᱨᱤ᱾ ᱪᱮᱫ ᱨᱮᱱᱟᱜ ᱥᱮᱛᱟ ᱥᱩᱠᱨᱤ ᱫᱚᱢ ᱮᱦᱚᱵ ᱠᱮᱫᱟ? ᱤᱧ ᱪᱮᱫ ᱞᱮᱠᱟᱢ ᱤᱢᱟᱹᱧᱟ, ᱟᱢ ᱦᱚᱸᱛᱚ ᱚᱱᱠᱟ ᱜᱮᱧ ᱮᱢᱟᱢᱟ᱾ ᱚ, ᱟᱫᱚ ᱤᱧ ᱫᱚ ᱥᱮᱛᱟ ᱥᱩᱠᱨᱤ ᱠᱟᱹᱱᱟᱹᱧ? ᱦᱮᱸ, ᱠᱚᱲᱟ ᱠᱚ? ᱦᱮᱸ, ᱠᱟᱱᱟᱢ᱾ ᱟᱯᱮ, ᱟᱢ ᱫᱚ ᱵᱟᱢ ᱵᱟᱲᱟᱭᱟ᱾ ᱥᱩᱠᱨᱤ ᱞᱮᱠᱟ ᱧᱮᱞᱚᱜ ᱠᱟᱱᱟ? ᱚ, ᱠᱩᱲᱤ ᱠᱚᱫᱚ ᱯᱮ ᱞᱟᱸᱫᱟᱭᱤᱧ ᱠᱟᱱᱟ ᱵᱟᱝ? ᱛᱟᱦᱞᱮ ᱤᱧ ᱫᱚ ᱚᱱᱠᱟ ᱜᱤᱧ ᱢᱮᱱᱟ, ᱛᱟᱦᱞᱮ ᱟᱢ ᱪᱮᱫ ᱦᱤᱞᱳᱜ ᱚᱱᱟ ᱟᱲᱮ ᱞᱟᱛᱟᱨ ᱨᱮ ᱫᱩᱲᱩᱵ ᱠᱟᱛᱮ ᱮᱢ ᱴᱟᱺᱰᱤ ᱛᱮᱭᱮᱫ ᱛᱟᱦᱮᱸᱫ, ᱛᱟᱦᱞᱮ ᱟᱱᱛᱮ ᱥᱮᱱ ᱠᱟᱛᱮ ᱫᱚ ᱤᱧ ᱫᱚ ᱪᱮᱫ ᱤᱧ ᱚᱱᱠᱟ ᱠᱟᱫᱟ? ᱚᱱᱠᱟ ᱞᱟᱜᱟᱣ ᱠᱟᱛᱮ ᱛᱮᱜᱮᱧ ᱵᱩᱡᱽ ᱠᱟᱜ ᱡᱮ ᱟᱢ ᱫᱚᱢ ᱥᱩᱠᱨᱤ ᱠᱟᱱ ᱜᱮᱭᱟ᱾ ᱟᱞᱚᱢ ᱢᱤᱛᱟᱹᱧᱟ, ᱤᱧ ᱦᱚᱸ ᱚᱱᱠᱟᱱᱟᱜ ᱫᱚ ᱞᱟᱹᱞᱟᱹᱭ ᱤᱧ ᱵᱟᱲᱟᱭ ᱜᱮᱭᱟ᱾ ᱟᱫᱚ ᱞᱟᱹᱭ ᱢᱮ, ᱚᱠᱚᱭ ᱥᱟᱵ ᱠᱟᱜ ᱢᱮᱭᱟ? ᱤᱧ ᱥᱟᱵ ᱠᱟᱜ ᱢᱮᱭᱟ? ᱵᱮᱨᱮᱞ ᱢᱟᱹᱨᱤᱪ ᱨᱚᱪᱚᱫ ᱟᱢ ᱞᱮᱠᱟᱢ ᱟᱹᱭᱠᱟᱹᱣᱟᱧ ᱞᱟᱹᱭᱟᱢ ᱠᱟᱱᱟ᱾ ᱞᱟᱹᱭ ᱢᱮ, ᱞᱟᱹᱭ ᱢᱮ᱾ ᱵᱟᱲᱟᱭ ᱜᱮᱭᱟᱢ ᱛᱚ ᱤᱧᱟᱹᱜ ᱧᱩᱛᱩᱢ ᱪᱮᱫ ᱠᱟᱱᱟ? ᱪᱮᱫ ᱛᱟᱢ ᱧᱩᱛᱩᱢ? ᱞᱟᱹᱭ ᱢᱮ᱾ ᱟᱭᱟᱝ ᱜᱮ᱾ ᱵᱮᱥ᱾ ᱟᱫᱚ ᱟᱭᱟᱝ ᱜᱮ ᱢᱟ ᱵᱷᱩᱜᱟᱹᱜ ᱨᱮ ᱛᱟᱦᱮᱱᱟ, ᱟᱫᱚ ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱟ ᱟᱢ ᱫᱚ? ᱚ, ᱟᱭᱟᱝ ᱜᱮ ᱨᱮᱫᱚ ᱵᱷᱩᱜᱟᱹᱜ ᱨᱮᱫᱚ ᱛᱟᱦᱞᱮ ᱵᱟᱭ ᱩᱫᱽᱜᱟᱹᱨᱚᱜᱼᱟ᱾ ᱟᱨ ᱟᱢᱟᱜ ᱪᱟᱹᱠᱨᱤ ᱫᱚ ᱚᱠᱚᱭᱮᱱ ᱛᱟᱢᱟ? ᱟᱢ ᱰᱟᱹᱱ ᱜᱮᱛᱚᱢ ᱡᱚᱢ ᱟᱠᱟᱫ ᱛᱤᱧᱟ᱾ ᱢᱮᱱ ᱠᱮᱫᱟᱢ ᱦᱟᱱᱛᱮ ᱨᱮᱧ ᱡᱚᱢ ᱟᱠᱟᱫ ᱠᱚᱣᱟ, ᱱᱤᱛᱚᱜ ᱫᱚ ᱟᱢᱤᱧ ᱡᱚᱢ ᱛᱟᱢᱟ, ᱞᱟᱦᱟ ᱨᱮᱢ ᱡᱚᱢ ᱟᱠᱟᱫ ᱛᱤᱧ᱾ ᱡᱚᱢ ᱢᱤᱭᱟᱹᱧ, ᱚᱱᱟᱧ ᱞᱟᱹᱭ ᱠᱮᱫᱟ, ᱡᱚᱢ ᱫᱚ ᱞᱟᱦᱟ ᱫᱚ ᱵᱟᱹᱧ ᱞᱟᱹᱭ ᱠᱮᱫᱟ, ᱚᱠᱟᱭᱮᱱ ᱛᱟᱢᱟ ᱟᱢᱟᱜ ᱪᱟᱹᱠᱨᱤ? ᱛᱮᱦᱮᱧ ᱠᱷᱚᱱ ᱥᱮᱛᱟ ᱥᱩᱠᱨᱤ ᱟᱞᱚᱢ ᱢᱤᱛᱟᱹᱧᱟᱹᱧ ᱢᱮᱛᱟᱢ ᱠᱟᱱᱟ᱾ ᱪᱤᱞᱤᱧ ᱢᱮᱛᱟᱢᱟ? ᱪᱤᱞᱤᱧ ᱢᱮᱛᱟᱢ? ᱩᱱᱟᱹᱜ ᱢᱚᱡᱽ ᱠᱚᱲᱟ, ᱵᱮᱥ ᱵᱮᱥ ᱠᱟᱛᱷᱟ ᱞᱟᱹᱭ ᱢᱮ ᱵᱟᱭᱟ, ᱫᱟᱫᱟ ᱛᱟᱠᱚ᱾ ᱛᱚᱵᱮ ᱯᱮᱭᱟ ᱛᱩᱭᱩᱨ ᱵᱟᱞᱟ ᱠᱟᱛᱷᱟ ᱵᱚᱞ ᱨᱮ ᱵᱟᱵᱟ, ᱵᱟᱯᱞᱟᱜ ᱟᱞᱟᱝ ᱵᱷᱟᱫᱚᱨ ᱵᱚᱸᱜᱟ, ᱵᱷᱟᱫᱚᱨ ᱵᱚᱸᱜᱟ ᱨᱮᱜᱮ᱾ ᱟᱨ ᱯᱮᱭᱟ ᱛᱩᱭᱩᱨ ᱞᱟᱝ ᱜᱤᱫᱽᱨᱟᱹ ᱞᱟᱝ ᱠᱚᱣᱟ, ᱚᱱᱟ ᱠᱚᱫᱚ ᱵᱟᱭ ᱞᱟᱹᱭᱟ᱾ ᱥᱮᱛᱟ ᱠᱟᱱᱟᱢ, ᱥᱩᱠᱨᱤ ᱠᱟᱱᱟᱢ, ᱤᱧ ᱦᱚᱸ ᱡᱩᱫᱤ ᱟᱹᱣᱲᱤ ᱜᱤᱧ ᱢᱮᱛᱟᱢᱟ, ᱵᱩᱡᱷᱟᱹᱣ ᱜᱚᱫᱟ᱾ ᱮᱦᱚᱵ ᱵᱟᱹᱧ? ᱦᱮᱸ, ᱢᱟ ᱞᱟᱹᱭ ᱢᱮ᱾ ᱴᱷᱤᱠ ᱜᱮᱠᱚ ᱢᱮᱱ ᱠᱟᱫᱟ, ᱨᱚᱥᱜᱩᱞᱞᱟ ᱫᱚ ᱥᱤᱵᱤᱞ ᱵᱩᱡᱷᱟᱹᱜᱼᱟ ᱡᱚᱠᱷᱚᱱ ᱨᱚᱥᱜᱩᱞᱞᱟ ᱪᱤᱱᱤ ᱫᱟᱜ ᱨᱮᱠᱚ ᱪᱟᱰᱩᱭᱟ, ᱵᱟᱠᱷᱟᱱ ᱫᱚ ᱥᱟᱵᱟᱜ ᱜᱮᱭᱟ᱾ ᱨᱚᱥᱜᱩᱞᱞᱟ ᱫᱚ ᱥᱤᱵᱤᱞ ᱵᱩᱡᱷᱟᱹᱜᱼᱟ ᱡᱚᱠᱷᱚᱱ ᱨᱚᱥᱜᱩᱞᱞᱟ ᱪᱤᱱᱤ ᱫᱟᱜ ᱨᱮᱠᱚ ᱪᱟᱰᱩᱭᱟ᱾ ᱟᱨ ᱟᱢ ᱞᱮᱠᱟᱱ ᱠᱩᱲᱤ ᱜᱮ ᱱᱩᱱᱟᱹᱜ ᱢᱟᱨᱟᱝ ᱫᱷᱟᱹᱨᱛᱤ ᱛᱟᱦᱮᱱ ᱛᱩᱞᱩᱡ, ᱢᱮᱱᱫᱚ ᱜᱷᱩᱴᱩ ᱛᱟᱦᱮᱱ ᱛᱩᱞᱩᱡ ᱥᱟᱞᱟ ᱜᱷᱟᱴ ᱨᱮ ᱠᱚᱯᱮ ᱟᱹᱜᱩᱭᱟ᱾ ᱮ, ᱱᱚᱣᱟ ᱫᱚ ᱪᱮᱫ ᱮᱢ ᱨᱚᱲ ᱫᱟ, ᱞᱟᱹᱭ ᱢᱮᱥᱮ? ᱪᱮᱫ ᱮᱢ ᱮᱦᱚᱵ ᱠᱟᱫᱟ? ᱪᱮᱫ? ᱪᱮᱫ ᱮᱢ ᱮᱦᱚᱵ ᱠᱟᱫᱟ? ᱪᱮᱫ? ᱛᱚᱵᱮ ᱤᱧ ᱥᱮᱛᱟ ᱥᱩᱠᱨᱤ ᱫᱚ ᱪᱮᱫᱟᱜ ᱮᱢ ᱢᱤᱛᱟᱹᱧᱟ? ᱡᱮᱴᱟ ᱠᱟᱱᱟ ᱚᱱᱟᱜᱤᱧ ᱞᱟᱹᱭ ᱠᱟᱫᱟ᱾ ᱟᱨ ᱤᱧ ᱦᱚᱸ ᱡᱮᱴᱟ ᱠᱟᱱᱟ ᱚᱱᱟᱜᱤᱧ ᱞᱟᱹᱭ ᱠᱟᱫᱟ᱾ ᱢᱟ ᱠᱚᱲᱟ ᱠᱚ, ᱟᱪᱪᱷᱟ, ᱛᱷᱟᱭᱚ ᱪᱟᱥᱮᱭᱟ ᱚᱱᱟ ᱠᱚ ᱵᱟᱝ ᱠᱟᱱᱟ? ᱠᱚᱲᱟ ᱠᱚ, ᱢᱟ᱾ ᱟᱨ ᱤᱧᱤᱧ ᱥᱮᱛᱟ ᱥᱩᱠᱨᱤ ᱠᱟᱱᱟ, ᱢᱟᱥᱮ ᱜᱚᱜᱚ ᱛᱟᱠᱚ ᱠᱚ ᱛᱷᱟᱭᱚ ᱦᱚᱪᱚ᱾ ᱟᱪᱪᱷᱟ, ᱜᱚᱜᱚ ᱛᱟᱠᱚ ᱞᱟᱹᱭ ᱫᱟᱠᱚ, ᱢᱤᱫ ᱫᱚᱢ ᱛᱷᱟᱭᱚ ᱯᱮ ᱥᱮ ᱡᱳᱨ ᱥᱮ᱾ ᱛᱷᱟᱭᱚ ᱯᱮ᱾ ᱟᱵᱚ ᱱᱚᱣᱟ ᱫᱚ ᱢᱟᱱ ᱥᱚᱱᱢᱟᱱ ᱵᱮᱯᱟᱨ ᱠᱟᱱᱟ, ᱦᱳᱭ ᱥᱮ? ᱠᱚᱲᱟ ᱠᱚ ᱛᱷᱟᱭᱚ ᱠᱮᱫᱟ, ᱠᱤᱱᱛᱩ ᱟᱵᱚ ᱠᱟᱹᱴᱤᱡ ᱮ ᱵᱚᱱᱟ, ᱠᱤᱱᱛᱩ ᱛᱷᱟᱭᱚ ᱯᱮ᱾ ᱪᱤᱞᱤ ᱜᱮ ᱵᱟᱝ ᱠᱚ ᱛᱷᱟᱭᱚ ᱟᱢᱟ᱾ ᱪᱮᱫ ᱵᱟᱠᱚ ᱛᱷᱟᱭᱚ ᱞᱮ ᱵᱩᱡᱷᱟᱹᱣ ᱠᱮᱫᱟ, ᱢᱤᱫ ᱮᱠᱟᱭ 100᱾ ᱦᱮᱸ᱾ ᱟᱢ ᱫᱚ ᱤᱧ ᱥᱮᱛᱟ ᱥᱩᱠᱨᱤᱢ ᱢᱤᱛᱟᱹᱧᱟ, ᱩᱱᱠᱩ ᱠᱚ ᱯᱟᱹᱛᱭᱟᱹᱜᱼᱟ, ᱦᱮᱸ? ᱦᱚᱴᱚᱨ ᱦᱚᱴᱚᱨ ᱟᱸᱡᱚᱢ ᱛᱟᱭ, ᱦᱚᱴᱚᱨ ᱵᱟᱹᱧ ᱧᱮᱞᱟ, ᱛᱟᱭᱚᱢ ᱛᱮᱧ ᱞᱟᱹᱭᱟ᱾ ᱵᱩᱡᱷᱟᱹᱣ ᱠᱮᱫᱟ? ᱟᱨ ᱡᱟᱦᱟᱸ ᱪᱮᱫ ᱞᱟᱹᱭ ᱨᱮᱱᱟᱜ ᱢᱮᱱᱟᱜ ᱛᱟᱢᱟ, ᱫᱟᱹᱲ ᱢᱮ, ᱟᱹᱲᱤᱥ ᱜᱤᱧ ᱧᱮᱞᱮᱫ ᱢᱮᱭᱟ᱾ ᱵᱟᱹᱧ ᱫᱟᱹᱲᱟ᱾ ᱟᱹᱲᱤᱥ ᱜᱮᱢ ᱧᱮᱞᱮᱧ ᱠᱟᱱᱟ? ᱪᱮᱫ ᱞᱮᱠᱟ ᱟᱹᱲᱤᱥ ᱜᱮᱢ ᱧᱮᱞᱮᱧ ᱠᱟᱱᱟ? ᱟᱢ ᱫᱚ ᱪᱮᱫ ᱮᱢ, ᱟᱹᱰᱤ ᱢᱚᱡᱽ ᱮᱢ ᱢᱮᱠᱟᱯ ᱦᱮᱡ ᱟᱠᱟᱱ ᱛᱮ ᱟᱹᱰᱤ ᱪᱚᱨᱚᱠ ᱮᱢ ᱧᱮᱞᱚᱜ ᱠᱟᱱᱟ, ᱵᱟᱝᱟ? ᱴᱷᱤᱠ ᱜᱮᱠᱚ ᱢᱮᱱᱟ, ᱱᱚᱜᱼᱚ ᱱᱚᱝᱠᱟᱱ ᱧᱤᱫᱟᱹ ᱵᱮᱲᱟ ᱵᱮᱥ ᱵᱮᱥ ᱠᱩᱲᱤ ᱧᱮᱞ ᱛᱮ ᱟᱞᱚᱯᱮ ᱵᱟᱯᱞᱟ ᱠᱚᱣᱟ, ᱵᱟᱠᱷᱟᱱ ᱯᱮ ᱨᱟᱜᱟ᱾ ᱢᱟᱱᱮ ᱱᱚᱜᱼᱚ ᱱᱚᱝᱠᱟᱱ ᱥᱚᱢᱚᱭ ᱫᱚᱠᱚ ᱧᱮᱞᱚᱜᱼᱟ, ᱢᱮᱠᱟᱯ ᱠᱟᱛᱮ ᱠᱩᱲᱤ ᱫᱚᱠᱚ ᱧᱮᱞᱚᱜᱼᱟ ᱵᱚᱸᱜᱟ ᱠᱩᱲᱤ ᱞᱮᱠᱟ, ᱟᱨ ᱥᱮᱛᱟᱜ ᱵᱮᱲᱟ ᱚᱱᱟ ᱢᱮᱠᱟᱯ ᱪᱷᱟᱰᱟᱣ ᱞᱮᱱᱠᱷᱟᱱ ᱠᱚ ᱧᱮᱞᱚᱜᱼᱟ ᱵᱩᱲᱦᱤ ᱜᱟᱹᱲᱤ ᱞᱮᱠᱟ᱾ ᱦᱮᱸ ᱥᱮ? ᱧᱮᱞᱮᱜ ᱟᱢ? ᱟᱞᱮ ᱫᱚᱞᱮ ᱚᱨᱤᱡᱤᱱᱟᱞ ᱜᱮᱭᱟ, ᱵᱩᱡᱷᱟᱹᱣ? ᱦᱮᱸ ᱱᱟ, ᱚᱱᱟ ᱛᱮᱜᱮ ᱚᱱᱟ ᱡᱤᱞᱤᱧ ᱡᱤᱞᱤᱧ ᱮᱢ ᱞᱟᱜᱟᱣ ᱟᱠᱟᱫ ᱛᱟᱢ᱾ ᱪᱟᱞᱟᱜ᱾ ᱟᱫᱚ ᱚᱱᱟ ᱫᱚ ᱟᱢᱟᱜ ᱯᱚᱭᱥᱟ ᱛᱮᱧ ᱠᱤᱨᱤᱧ ᱠᱟᱫᱟ ᱠᱤ, ᱢᱟ ᱞᱟᱹᱭ ᱢᱮ? ᱪᱟᱞᱟᱜ ᱢᱮ, ᱫᱟᱹᱲ ᱢᱮ ᱛᱚ᱾ ᱪᱟᱞᱟᱜ ᱢᱮ, ᱫᱟᱹᱲ ᱢᱮ᱾ ᱫᱟᱹᱲᱟᱹᱧ ᱦᱳᱭ ᱥᱮ? ᱞᱟᱹᱭ ᱦᱚᱪᱚᱧ ᱢᱮ ᱟᱢ ᱫᱚ᱾ ᱵᱟᱹᱧ ᱞᱟᱹᱭ ᱦᱚᱪᱚ ᱢᱮ, ᱫᱟᱹᱲ ᱢᱮ᱾ ᱟᱪᱪᱷᱟ, ᱴᱷᱤᱠ ᱜᱮᱭᱟ, ᱢᱟᱧ ᱪᱟᱞᱟᱜ ᱠᱟᱱᱟ, ᱵᱩᱡᱷᱟᱹᱣ? ᱫᱟᱹᱲ ᱢᱮ᱾ ᱰᱨᱮᱥ ᱴᱟᱭ, ᱰᱨᱮᱥ ᱴᱟᱭ, ᱢᱚᱱᱮ ᱦᱩᱭᱩᱜ ᱠᱟᱱᱟ ᱥᱴᱮᱡ ᱮ ᱪᱚᱪᱚ ᱮ ᱦᱮᱡ ᱟᱠᱟᱱᱟ᱾ ᱪᱟᱸᱫᱢᱩᱱᱤ ᱱᱟ᱾ ᱪᱮᱫᱟᱜ ᱮᱢ ᱫᱟᱹᱲ ᱮᱫᱟ? ᱦᱮᱡ ᱞᱮᱱ ᱢᱮ᱾ ᱞᱟᱜᱟᱭᱤᱫᱤᱧ ᱠᱟᱱᱟᱢ᱾ ᱵᱟ, ᱛᱟᱦᱞᱮ ᱥᱮᱨᱮᱧ ᱠᱟᱛᱮᱧ ᱦᱚᱦᱚᱣᱟᱢ ᱞᱮᱜᱮ, ᱦᱳᱭ᱾ देखा है पहली बार, साजन की आंखों में प्यार। ᱠᱟᱴᱟ ᱛᱩᱞ ᱛᱟᱢ, ᱠᱟᱴᱟ ᱛᱩᱞ ᱛᱟᱢ᱾ ᱚᱱᱟ ᱫᱚ, ᱱᱚᱣᱟ ᱫᱚ ᱟᱢᱟᱜ ᱪᱮᱫ ᱞᱮᱠᱟᱱ ᱥᱮᱨᱮᱧ ᱠᱟᱱᱟ? ᱠᱟᱴᱟ ᱛᱩᱞ ᱛᱟᱢ ᱫᱚ? ᱮᱱᱟ ᱥᱴᱮᱡ ᱨᱮᱢ ᱟᱬᱜᱚᱜᱼᱟ, ᱠᱟᱴᱟ ᱛᱩᱞ ᱠᱟᱛᱮ ᱫᱚ ᱵᱟᱢ ᱟᱬᱜᱚᱜᱼᱟ᱾ ᱵᱟᱝ, ᱤᱧ ᱫᱚ ᱠᱟᱴᱟ ᱛᱩᱞ ᱠᱟᱛᱮ ᱫᱚ ᱵᱟᱹᱧ ᱯᱷᱮᱰᱚᱜᱼᱟ, ᱡᱤᱠᱤ ᱠᱟᱛᱮᱧ ᱯᱷᱮᱰᱚᱜᱼᱟ, ᱵᱩᱡᱷᱟᱹᱣ? ᱡᱤᱠᱤ ᱠᱟᱛᱮ ᱟᱞᱚᱢ ᱯᱷᱮᱰᱚᱜᱼᱟ, ᱱᱤᱭᱟᱹ ᱚᱠᱟ ᱠᱚᱨᱮ ᱪᱚᱢ ᱵᱟᱡᱟᱜᱼᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫ ᱞᱮᱭᱟ᱾ ᱦᱮᱸ ᱪᱮ? ᱟᱫᱚ ᱛᱮᱦᱮᱧᱟᱜ ᱟᱠᱷᱲᱟ ᱫᱚᱞᱟᱝ ᱠᱟᱹᱴᱤᱡ ᱜᱮᱭᱟ, ᱦᱮᱸ? ᱛᱮᱦᱮᱧ ᱫᱚ ᱟᱵᱚᱨᱮᱱ ᱫᱟᱫᱟ ᱛᱟᱠᱚ ᱢᱮᱱᱟᱜ ᱟᱠᱟᱫ ᱠᱚᱣᱟ ᱚᱯᱮᱨᱟ ᱨᱮᱱ, ᱫᱚᱢᱮ ᱩᱥᱟᱹᱨᱟ ᱦᱟᱸᱜ ᱵᱳᱭ ᱠᱚ ᱮᱦᱚᱵᱟ᱾ ᱟᱨ ᱱᱟᱣᱟ ᱜᱮ ᱟᱵᱚ ᱛᱮᱦᱮᱧ ᱫᱚ ᱥᱮᱴᱤᱝ ᱯᱷᱮᱴᱤᱝ ᱠᱚᱫᱚ ᱵᱟᱹᱱᱩᱜ ᱟᱠᱟᱫ ᱛᱟᱞᱮᱭᱟ, ᱦᱮᱸ ᱥᱮ? ᱟᱫᱚ ᱚᱱᱟ ᱛᱮᱫᱚ ᱟᱹᱞᱤᱧᱟᱜ ᱠᱟᱛᱷᱟ ᱫᱚᱞᱤᱧ ᱦᱩᱰᱤᱧ ᱮᱫᱟ᱾ ᱚᱨᱠᱮᱥᱴᱨᱟ ᱯᱨᱳᱜᱨᱟᱢ ᱡᱩᱫᱤ ᱛᱟᱦᱮᱸ ᱠᱚᱜᱼᱟ, ᱛᱟᱦᱚᱞᱮ ᱫᱚ ᱵᱟᱲᱦᱟᱣ ᱠᱟᱛᱮ ᱞᱤᱧ ᱞᱟᱹᱭ ᱠᱮᱭᱟ᱾ ᱦᱮᱸ ᱪᱮ? ᱱᱤᱛ ᱫᱚ ᱡᱮᱦᱮᱛᱩ ᱡᱟᱛᱨᱟ ᱠᱟᱱ ᱛᱟᱵᱚᱱᱟ, ᱚᱱᱟ ᱛᱮᱫᱚ ᱩᱱᱟᱹᱜ ᱵᱟᱹᱲᱛᱤ ᱠᱟᱛᱮ ᱫᱚ ᱵᱟᱹᱞᱤᱧ ᱞᱟᱹᱭᱟ᱾ ᱦᱩᱰᱤᱧ ᱦᱩᱰᱤᱧ ᱠᱟᱛᱷᱟ ᱛᱟᱞᱟ ᱛᱮᱜᱮ ᱟᱨ ᱵᱟᱨᱭᱟ ᱯᱮᱭᱟ ᱜᱟᱱ ᱦᱟᱸᱜ ᱰᱟᱱᱥ ᱠᱚ ᱦᱩᱭᱩᱜᱼᱟ ᱥᱮ ᱥᱮᱨᱮᱧ ᱠᱚ, ᱚᱱᱟ ᱛᱮᱜᱮ ᱠᱟᱛᱷᱟ ᱫᱚᱧ ᱦᱩᱰᱤᱧ ᱮᱫᱟ᱾ ᱦᱮᱸ ᱥᱮ? ᱟᱨ ᱛᱮᱦᱮᱧᱟᱜ ᱫᱚ ᱡᱚᱛᱚ ᱜᱮ ᱡᱟᱛᱨᱟ ᱧᱮᱞ ᱵᱚᱱ ᱦᱮᱡ ᱟᱠᱟᱱᱟ, ᱥᱟᱶᱛᱮ ᱟᱹᱞᱤᱧ ᱦᱚᱸ ᱚᱱᱟ ᱫᱚ ᱵᱟᱹᱞᱤᱧ ᱢᱮᱱᱟ ᱵᱟᱝ ᱫᱚ, ᱮᱱᱛᱮ ᱨᱮᱦᱚᱸ ᱚᱱᱟᱜᱮ ᱟᱥᱚᱞ ᱠᱟᱱ ᱛᱟᱵᱚᱱᱟ, ᱚᱱᱟ ᱛᱮᱜᱮ ᱠᱟᱛᱷᱟ ᱞᱤᱧ ᱦᱩᱰᱤᱧ ᱮᱫᱟ᱾ ᱛᱚ ᱫᱮᱞᱟ ᱵᱚᱱ ᱱᱤᱛᱚᱜ ᱫᱚ ᱟᱯᱮ ᱠᱚ ᱛᱟᱞᱟᱛᱮ ᱟᱞᱮ ᱱᱚᱣᱟ ᱱᱤᱭᱩ ᱡᱟᱨᱯᱟ ᱚᱯᱮᱨᱟ ᱯᱟᱦᱴᱟ ᱥᱮᱱ ᱠᱷᱚᱱᱤᱧ ᱱᱮᱣᱛᱟᱭᱮᱫ ᱠᱚ ᱦᱟᱨᱟ ᱡᱩᱣᱟᱹᱱ ᱨᱩᱥᱤᱠᱟ ᱠᱚᱲᱟ ᱠᱩᱲᱤ ᱠᱚ ᱦᱤᱱᱫᱤ ᱨᱮᱠᱚᱨᱰᱤᱝ ᱰᱟᱱᱥ ᱟᱛᱮ᱾ ᱛᱚᱵᱮ ᱪᱚᱞᱚ ᱵᱚᱱ ᱚᱱᱟ ᱦᱤᱱᱫᱤ ᱨᱮᱠᱚᱨᱰᱤᱝ ᱰᱟᱱᱥ ᱛᱟᱞᱟ ᱛᱮᱜᱮ ᱵᱚᱱ ᱨᱟᱹᱥᱠᱟᱹ ᱞᱮᱱ ᱜᱮ᱾ ᱛᱚᱵᱮ ᱢᱟ ᱮᱱᱠᱷᱟᱱ ᱟᱯᱮ ᱠᱚ ᱛᱟᱞᱟᱛᱮ ᱟᱹᱜᱩᱭᱮᱫ ᱠᱚ ᱦᱟᱨᱟ ᱡᱩᱣᱟᱹᱱ ᱨᱩᱥᱤᱠᱟ ᱠᱚᱲᱟ ᱠᱩᱲᱤ ᱠᱚ᱾